ᱵᱟᱹᱵᱩ ᱟᱭᱳ! ᱵᱟᱹᱵᱩ ᱟᱭᱳ! ᱳᱦᱳ! ᱡᱟᱦᱟᱸ ᱥᱮᱱ ᱠᱷᱚᱱᱮᱢ ᱦᱤᱡᱩᱜᱼᱟ, ᱚᱲᱟᱜ ᱨᱮᱜᱮ ᱚᱦᱚᱢ ᱧᱟᱢ ᱠᱮᱠᱚᱣᱟ᱾ ᱮ ᱜᱚ! ᱥᱤᱛᱩᱝ ᱮᱸᱜᱟᱛ! ᱪᱮᱫ ᱮᱢ ᱦᱚᱦᱚᱭᱟ? ᱦᱤᱡᱩᱜ ᱠᱟᱹᱱᱟᱹᱧ᱾ ᱮ ᱜᱚ, ᱪᱮᱫ ᱮᱢ ᱦᱚᱦᱚᱭᱟ ᱩᱱᱟᱹᱜ? ᱟᱨ ᱪᱮᱫ ᱤᱧ ᱦᱚᱦᱚᱭᱟ? ᱮᱱᱟᱱ ᱠᱷᱚᱱ ᱤᱧ ᱦᱚᱦᱚᱭᱮᱫᱟ, ᱦᱚᱦᱚ ᱦᱚᱦᱚ ᱛᱤᱧ ᱦᱚᱦᱚ ᱛᱷᱟᱠᱟᱣ ᱠᱟᱱᱟ᱾ ᱮ ᱜᱚ, ᱰᱟᱹᱰᱤ ᱠᱩᱧ ᱫᱟᱜ ᱞᱩᱧ ᱪᱟᱞᱟᱣ ᱜᱚᱫ ᱞᱮᱱ ᱛᱟᱦᱮᱸᱫ᱾ ᱦᱟᱱᱮ ᱰᱟᱹᱰᱤ ᱫᱟᱜ ᱞᱩ, ᱟᱨ ᱚᱸᱰᱮ ᱦᱚᱸ ᱩᱱᱟᱹᱜ ᱵᱷᱤᱲ᱾ ᱦᱮᱸ ᱜᱚ, ᱩᱱᱟᱹᱜ ᱞᱚᱜᱚᱱᱮᱢ ᱦᱮᱡ ᱮᱱ ᱫᱚ, ᱪᱮᱫ ᱠᱚᱢ ᱵᱟᱡᱟᱨ ᱠᱮᱜᱼᱟ? ᱟᱨ ᱪᱮᱫ ᱠᱚᱧ ᱵᱟᱡᱟᱨᱟ? ᱱᱟᱦᱟᱭ, ᱱᱟᱦᱟᱭ, ᱟᱹᱞᱩ, ᱵᱮᱸᱜᱟᱲ, ᱵᱮᱞᱟᱛᱤ ᱟᱨ ᱤᱭᱟᱹ ᱜᱚ, 1 ᱠᱤᱞᱳ ᱦᱟᱹᱠᱩᱧ ᱟᱹᱜᱩ ᱛᱚᱨᱟ ᱟᱠᱟᱫ ᱠᱚᱣᱟ᱾ ᱵᱟᱵᱟ ᱨᱮ ᱵᱟᱵᱟ, ᱟᱹᱰᱤ ᱫᱟᱢ, 180 ᱴᱟᱠᱟ ᱠᱤᱞᱳ᱾ ᱦᱮᱸ ᱜᱚ, ᱩᱱᱟᱹᱜ ᱫᱟᱢ ᱟᱨ ᱱᱩᱱᱟᱹᱜ ᱦᱟᱹᱠᱩ ᱵᱚᱱ ᱪᱤᱠᱟ ᱠᱚᱣᱟ? ᱟᱨ ᱟᱵᱚ ᱢᱟᱵᱚᱱ ᱯᱮ ᱦᱚᱲ ᱜᱮᱫᱚ᱾ ᱵᱟᱹᱵᱩ ᱮᱸᱜᱟᱛ᱾ ᱦᱤᱲᱤᱧ ᱟᱠᱟᱫᱟᱢ, ᱛᱮᱦᱮᱧ ᱫᱚ ᱱᱤᱨᱚᱱ ᱵᱟᱹᱵᱩ ᱦᱳᱥᱴᱮᱞ ᱠᱷᱚᱱᱮ ᱦᱤᱡᱩᱜ ᱠᱟᱱᱟ᱾ ᱯᱮ ᱦᱚᱲ ᱫᱚ ᱚᱠᱟᱨᱮ? ᱯᱩᱱ ᱦᱚᱲ ᱵᱚᱱ ᱦᱩᱭᱩᱜ ᱠᱟᱱᱟ, ᱯᱩᱱ ᱦᱚᱲ᱾ ᱟᱢ, ᱤᱧ, ᱱᱤᱨᱚᱱ ᱟᱨ ᱥᱤᱛᱩᱝ᱾ ᱦᱳᱭ ᱜᱚ, ᱤᱧ ᱢᱟᱧ ᱦᱤᱲᱤᱧ ᱞᱮᱜᱼᱟ᱾ ᱱᱤᱨᱚᱱ ᱵᱮᱴᱟ ᱠᱚᱞᱮᱡᱽ ᱦᱳᱥᱴᱮᱞ ᱠᱷᱚᱱᱮ ᱦᱤᱡᱩᱜ ᱠᱟᱱᱟ ᱢᱮᱱᱛᱮ, ᱦᱮᱸ ᱥᱮ? ᱮ ᱵᱟᱹᱵᱩ ᱮᱸᱜᱟᱛ, ᱟᱢᱮᱢ ᱦᱤᱲᱤᱧ ᱨᱮᱦᱚᱸ ᱤᱧ ᱫᱚ ᱵᱟᱹᱧ ᱦᱤᱲᱤᱧᱟ᱾ ᱟᱯᱟᱛ ᱠᱟᱱ ᱛᱮᱫᱚᱧ ᱚᱱᱟ ᱠᱚᱫᱚ ᱩᱭᱦᱟᱹᱨ ᱢᱮᱱᱟᱜ ᱜᱮᱛᱤᱧᱟ᱾ ᱟᱫᱚ ᱦᱮᱸᱫᱟ ᱜᱚ, ᱥᱤᱛᱩᱝ ᱵᱟᱹᱵᱩ ᱫᱚ ᱵᱟᱹᱧ ᱧᱮᱞ ᱟᱠᱟᱱ ᱫᱚ, ᱚᱠᱟᱛᱮᱭ ᱪᱟᱞᱟᱣ ᱟᱠᱟᱱ ᱛᱮ? ᱮ ᱜᱚ, ᱩᱱᱤ ᱢᱟ ᱟᱢ ᱛᱟᱭᱚᱢ ᱛᱟᱭᱚᱢ ᱛᱮᱜᱮ ᱪᱟᱞᱟᱣ ᱮᱱᱮ᱾ ᱛᱟᱦᱚᱞᱮ ᱛᱚ ᱴᱷᱤᱠ ᱜᱮᱭᱟ᱾ ᱪᱮᱫ ᱴᱷᱤᱠ ᱜᱮᱭᱟ ᱜᱚ? ᱢᱮᱱᱫᱟᱹᱧ, ᱥᱤᱛᱩᱝ ᱵᱟᱹᱵᱩ ᱵᱟᱹᱦᱩ ᱢᱟᱭ ᱠᱩᱥᱤ ᱦᱮᱡ ᱮᱱ, ᱟᱫᱚ ᱪᱮᱫᱟᱜ ᱵᱚ ᱵᱤᱞᱚᱢᱟ? ᱞᱚᱜᱚᱱ ᱫᱷᱟᱨᱟ ᱵᱟᱯᱞᱟ ᱠᱚ ᱦᱩᱭ ᱞᱮᱱᱠᱷᱟᱱ ᱜᱮ ᱵᱮᱥᱚᱜᱼᱟ᱾ ᱮ ᱜᱚ, ᱤᱧ ᱦᱚᱸᱛᱚ ᱚᱱᱟᱜᱤᱧ ᱢᱮᱱᱮᱜᱼᱟ᱾ ᱟᱨ ᱛᱤᱱᱟᱹᱜ ᱫᱤᱱ ᱮᱠᱞᱟ ᱜᱤᱧ ᱠᱟᱹᱢᱤᱭᱟ ᱜᱚ? ᱟᱨ ᱥᱤᱛᱩᱝ ᱵᱮᱴᱟ ᱡᱩᱫᱤ ᱩᱥᱟᱹᱨᱟ ᱵᱟᱹᱦᱩ ᱵᱚᱱ ᱟᱹᱜᱩᱣᱟᱭᱟ, ᱤᱱᱟᱹ ᱠᱷᱟᱱ ᱤᱧ ᱦᱚᱸ ᱠᱟᱹᱴᱤᱡ ᱨᱟᱣᱟᱞ ᱫᱷᱟᱨᱟᱜᱼᱟ ᱦᱩᱱᱟᱹᱝ᱾ ᱨᱟᱭᱵᱟᱨ ᱦᱟᱲᱟᱢ ᱜᱮ ᱛᱤᱥ ᱠᱚᱛᱮ ᱦᱤᱡᱩᱜ ᱠᱟᱱᱟ? ᱩᱱᱤ ᱵᱟᱭ ᱦᱮᱡ ᱞᱮᱱᱠᱷᱟᱱ ᱪᱮᱫ ᱠᱷᱟᱱ ᱪᱮᱫ ᱜᱮ ᱵᱟᱝ ᱵᱩᱡᱷᱟᱹᱜ ᱠᱟᱱᱟ᱾ ᱚᱱᱟ ᱜᱮᱛᱚ ᱜᱚ, ᱨᱟᱭᱵᱟᱨ ᱦᱟᱲᱟᱢ ᱜᱮᱛᱚ ᱠᱟᱛᱷᱟ ᱢᱟ᱾ ᱠᱩᱲᱤ ᱚᱲᱟᱜ ᱨᱮᱱ ᱠᱚ ᱠᱩᱥᱤᱜ ᱠᱟᱱᱟ ᱥᱮ ᱵᱟᱝᱟ? ᱚᱠᱚᱭᱮᱱᱟ ᱯᱮ? ᱚᱲᱟᱜ ᱨᱮ ᱢᱮᱱᱟᱜ ᱯᱮ ᱥᱮ ᱵᱟᱝ? ᱚᱠᱚᱭ ᱫᱟᱫᱟ? ᱦᱳᱭ᱾ ᱢᱟ ᱫᱩᱲᱩᱵ ᱢᱮ᱾ ᱛᱮᱭᱟᱝ, ᱦᱳᱭ᱾ ᱫᱮᱞᱟ, ᱫᱮᱞᱟ, ᱫᱮᱞᱟ᱾ ᱧᱮᱞ ᱠᱮᱜ ᱟᱢ ᱵᱟᱹᱵᱩ ᱮᱸᱜᱟᱛ, ᱢᱮᱱ ᱢᱮᱱ ᱛᱮᱜᱮ ᱨᱟᱭᱵᱟᱨ ᱛᱮᱭᱟᱝ ᱫᱚ ᱥᱮᱴᱮᱨ ᱜᱚᱫ ᱮᱱᱟ᱾ ᱛᱚᱵᱮ ᱯᱟᱞᱮ ᱠᱷᱟᱱ ᱫᱚ ᱥᱟᱹᱜᱩᱱ ᱜᱮᱭᱟ, ᱪᱮᱫᱟᱜ ᱥᱮ ᱟᱡᱟᱜ ᱜᱟᱞᱢᱟᱨᱟᱣ ᱛᱮᱜᱮ ᱟᱡ ᱮ ᱥᱮᱴᱮᱨ ᱮᱱᱟ᱾ ᱦᱮᱸ ᱜᱳ, ᱢᱚᱱᱮ ᱦᱚᱭ᱾ ᱫᱟᱫᱟ, ᱡᱤᱣᱤ ᱡᱟᱹᱛᱤ ᱠᱚᱫᱚ ᱱᱟᱯᱟᱭ ᱵᱟᱲᱟ ᱜᱮᱭᱟ ᱥᱮ? ᱟᱞᱮ ᱫᱚ ᱱᱟᱯᱟᱭ ᱜᱮ᱾ ᱟᱫᱚ ᱟᱯᱮ ᱜᱮ ᱪᱮᱫ ᱞᱮᱠᱟ ᱯᱮ ᱛᱟᱦᱮᱸ ᱵᱟᱲᱟ ᱠᱟᱱᱟ? ᱟᱞᱮ ᱦᱚᱸᱞᱮ ᱱᱟᱯᱟᱭ ᱵᱟᱲᱟ ᱜᱮᱭᱟ᱾ ᱛᱚᱵᱮ ᱦᱳ ᱛᱮᱭᱟᱝ, ᱦᱳᱭ᱾ ᱚᱠᱟ ᱥᱮᱱ ᱠᱷᱚᱱᱮᱢ ᱥᱮᱴᱮᱨ ᱜᱚᱫ ᱮᱱ ᱛᱟᱞᱟᱝᱟ? ᱤᱧᱟᱹᱜ ᱢᱟ ᱪᱮᱫ ᱠᱟᱹᱢᱤ ᱠᱟᱱᱟ ᱵᱟᱲᱟᱭ ᱜᱮᱭᱟ ᱵᱮᱱ᱾ ᱥᱚᱡᱷᱮ ᱩᱱᱠᱩ ᱱᱟᱣᱟ ᱯᱮᱲᱟ ᱚᱲᱟᱜ ᱠᱷᱚᱱᱟᱜ ᱜᱤᱧ ᱦᱤᱡᱩᱜ ᱠᱟᱱᱟ᱾ ᱟᱪᱪᱷᱟ᱾ ᱩᱱᱠᱩ ᱱᱟᱣᱟ ᱯᱮᱲᱟ ᱫᱚᱠᱚ ᱞᱟᱹᱭᱮᱫ ᱠᱟᱱᱟ, ᱯᱷᱟᱹᱜᱩᱱ ᱨᱮᱭᱟᱜ ᱥᱟᱹᱜᱩᱱ ᱠᱩᱱᱟᱹᱢᱤ ᱦᱤᱞᱳᱜ ᱜᱮ ᱵᱟᱯᱞᱟ ᱫᱚ ᱦᱩᱭᱩᱜ ᱢᱟ᱾ ᱟᱫᱚ ᱟᱵᱮᱱ ᱜᱮ ᱪᱮᱫ ᱵᱮᱱ ᱢᱮᱱᱫᱟ? ᱟᱨ ᱵᱟᱝᱠᱷᱟᱱ ᱱᱮᱰᱟ ᱜᱚᱴᱟᱣ ᱟᱠᱟᱱ ᱫᱤᱱ ᱨᱮ ᱟᱵᱮᱱ ᱵᱮᱱ ᱨᱮᱵᱮᱱᱟ, ᱮᱸᱰᱮᱠᱷᱟᱱ ᱥᱮᱱ ᱠᱟᱛᱮ ᱩᱱᱠᱩ ᱯᱮᱲᱟᱧ ᱞᱟᱹᱭ ᱟᱠᱚᱣᱟ ᱥᱮ ᱪᱮᱫ ᱞᱮᱠᱟ? ᱦᱮᱸ ᱦᱳ ᱛᱮᱭᱟᱝ᱾ ᱦᱳᱭ᱾ ᱟᱹᱞᱤᱧ ᱦᱚᱸ ᱟᱨ ᱪᱮᱫ ᱞᱤᱧ ᱞᱟᱹᱭᱟ? ᱦᱳᱭ᱾ ᱩᱱᱠᱩ ᱯᱮᱲᱟ ᱚᱱᱟ ᱫᱤᱱ ᱠᱚ ᱜᱚᱴᱟ ᱟᱹᱣᱨᱤ ᱠᱟᱜ ᱠᱷᱟᱱ, ᱦᱮᱸ, ᱚᱱᱟ ᱫᱤᱱ ᱜᱮ ᱛᱟᱦᱮᱸ ᱦᱚᱪᱚᱣᱟᱜ ᱢᱟ᱾ ᱦᱳᱭ, ᱛᱟᱦᱞᱮ ᱤᱧᱤᱧ ᱞᱟᱹᱭ ᱟᱠᱚᱣᱟ᱾ ᱴᱷᱤᱠ, ᱴᱷᱤᱠ᱾ ᱦᱳᱭ᱾ ᱟᱪᱪᱷᱟ, ᱢᱟ ᱛᱚᱵᱮ ᱛᱮᱦᱮᱧ ᱫᱚ ᱤᱱᱠᱟ ᱜᱤᱧ ᱡᱤᱨᱟᱹᱜ ᱠᱟᱱᱟ᱾ ᱟᱭᱳ, ᱭᱳ᱾ ᱚᱱᱟ ᱜᱮᱛᱚ ᱠᱟᱛᱷᱟ ᱫᱚ᱾ ᱦᱮᱸ, ᱢᱟᱢᱚ, ᱦᱮᱸ? ᱟᱹᱵᱤᱱ ᱫᱚ ᱛᱤᱨᱮᱵᱤᱱ ᱥᱮᱴᱮᱨ ᱟᱠᱟᱱᱟ? ᱱᱚᱜᱼᱚᱭ, ᱠᱤᱪᱷᱩ ᱜᱷᱟᱹᱲᱤᱡ ᱞᱟᱦᱟ ᱞᱤᱧ ᱦᱮᱡ ᱟᱠᱟᱱᱟ᱾ ᱚ ᱦᱚ᱾ ᱢᱟ ᱵᱮᱴᱟ, ᱦᱮᱸ᱾ ᱢᱟ ᱢᱟᱢᱚ ᱠᱮ ᱠᱟᱹᱡ ᱵᱩᱨᱩ ᱵᱟᱲᱟ ᱜᱚᱜ ᱟᱭ ᱢᱮ᱾ ᱦᱮᱸ, ᱦᱮᱸ᱾ ᱫᱮ᱾ ᱫᱮ ᱵᱟ᱾ ᱫᱮ ᱭᱳ, ᱟᱢ ᱦᱚᱸ᱾ ᱟᱪᱪᱷᱟ, ᱩᱛᱩ ᱛᱚᱵᱮᱧ ᱤᱥᱤᱱ ᱜᱚᱫᱮᱜᱼᱟ᱾ ᱵᱷᱟᱹᱜᱽᱱᱟᱹᱢ ᱦᱮᱡ ᱮᱱᱟ, ᱫᱟᱠᱟ ᱫᱚ ᱡᱚᱢ ᱛᱟᱨᱟᱭ ᱢᱮ᱾ ᱦᱮᱸ ᱜᱳ, ᱟᱢ ᱫᱚ ᱞᱚᱜᱚᱱ ᱛᱮ ᱤᱥᱤᱱ ᱢᱮ᱾ ᱛᱤᱦᱤᱧ ᱫᱚᱢ ᱪᱟᱞᱟᱜ ᱠᱟᱱᱟ, ᱡᱚᱢ ᱵᱟᱲᱟ ᱠᱟᱛᱮ ᱜᱮᱢ ᱪᱟᱞᱟᱣ ᱠᱚᱜᱼᱟ᱾ ᱜᱟᱯᱟ ᱥᱮᱛᱟᱜ ᱥᱮᱛᱟᱜ ᱮᱢ ᱪᱟᱞᱟᱜᱼᱟ᱾ ᱵᱟᱝᱟ, ᱤᱧᱟᱹᱜ ᱦᱚᱸᱛᱚ ᱚᱲᱟᱜ ᱨᱮ ᱠᱟᱹᱢᱤ ᱠᱚ ᱢᱮᱱᱟᱜᱼᱟ᱾ ᱠᱩᱢᱟᱹᱝ, ᱢᱟ ᱛᱚ, ᱤᱧ ᱛᱮᱦᱮᱧ ᱜᱮ ᱦᱳᱥᱴᱮᱞ ᱠᱷᱚᱱ ᱦᱤᱡᱩᱜ ᱠᱟᱱᱟ ᱟᱨ ᱟᱢ ᱫᱚ ᱚᱲᱟᱜ ᱨᱩᱣᱟᱹᱲᱮᱢ ᱢᱮᱱᱮᱜᱼᱟ? ᱛᱮᱦᱮᱧ ᱫᱚ ᱵᱟᱥᱟᱜ ᱢᱮ, ᱡᱤᱞ ᱫᱟᱠᱟ ᱡᱚᱢ ᱢᱮ ᱟᱨ ᱜᱟᱯᱟᱢ ᱪᱟᱞᱟᱜᱼᱟ᱾ ᱦᱮᱸ, ᱚᱱᱟ ᱦᱚᱸ ᱠᱟᱛᱷᱟ ᱠᱟᱱ ᱜᱮᱭᱟ᱾ ᱦᱮᱸ᱾ ᱢᱟᱨᱟᱝ ᱦᱤᱞᱤ ᱫᱟᱹᱭᱮᱢ ᱧᱮᱞᱮ ᱠᱷᱟᱱ ᱫᱚ ᱤᱧᱮᱢ ᱠᱷᱚᱵᱚᱨᱟᱹᱧᱟᱹ, ᱤᱧ ᱱᱟᱦᱟᱜ ᱤᱧ ᱤᱫᱤ ᱟᱹᱜᱩ ᱢᱮᱭᱟ᱾ ᱦᱤᱞᱤ ᱫᱟᱹᱭ? ᱚᱠᱚᱭ ᱦᱤᱞᱤ ᱫᱟᱹᱭ? ᱦᱟᱱᱮ ᱧᱮᱞ ᱢᱮ, ᱟᱢᱟᱜ ᱮᱠᱟᱞ ᱛᱮ ᱵᱟᱢ ᱵᱟᱲᱟᱭᱟ, ᱦᱟᱱᱮ ᱦᱳᱥᱴᱮᱞ ᱛᱟᱦᱮᱸ ᱠᱟᱱᱟ᱾ ᱦᱮᱸ᱾ ᱢᱟᱨᱟᱝ ᱦᱤᱞᱤ, ᱢᱟᱨᱟᱝ ᱦᱤᱞᱤ᱾ ᱢᱟᱨᱟᱝ ᱦᱤᱞᱤ? ᱦᱳᱭ᱾ ᱚᱦᱚ, ᱵᱟᱲᱟᱭ ᱠᱮᱜᱼᱟᱹᱧ, ᱵᱟᱲᱟᱭ ᱠᱮᱜᱼᱟᱹᱧ᱾ ᱱᱤᱨᱚᱱ ᱵᱮᱴᱟ᱾ ᱦᱮᱸ᱾ ᱟᱢ ᱠᱩᱢᱟᱹᱝ ᱛᱟᱹᱞᱤᱧ, ᱟᱹᱞᱤᱧ ᱫᱚ ᱠᱟᱹᱴᱤᱡ ᱛᱩᱯᱩ ᱞᱤᱧ ᱪᱟᱞᱟᱣ ᱦᱤᱡᱩᱜ ᱠᱟᱱᱟ᱾ ᱟᱪᱪᱷᱟ᱾ ᱟᱢ ᱫᱚ ᱟᱢ ᱟᱭᱳ ᱴᱷᱮᱱ ᱪᱟᱞᱟᱜ ᱢᱮ᱾ ᱦᱮᱸ᱾ ᱟᱨ ᱯᱚᱭᱥᱟ ᱠᱚᱭ ᱢᱮ᱾ ᱦᱮᱸ᱾ ᱢᱤᱫᱴᱟᱝ ᱞᱟᱹᱴᱩ ᱢᱟᱨᱟᱝ ᱯᱳᱞᱴᱨᱤ ᱟᱨ ᱢᱤᱫ ᱵᱚᱛᱚᱞ ᱟᱨᱟᱜᱟ᱾ ᱦᱳᱭ, ᱦᱳᱭ, ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱵᱩᱡᱷᱟᱹᱣ ᱠᱮᱫᱟᱹᱧ, ᱟᱹᱞᱤᱧ ᱫᱚ ᱪᱟᱞᱟᱣ ᱠᱟᱛᱮ ᱱᱤᱛ ᱜᱮᱞᱤᱧ ᱦᱤᱡᱩᱜ ᱠᱟᱱᱟ᱾ ᱦᱮᱸ᱾ ᱠᱩᱢᱟᱹᱝ, ᱯᱳᱞᱴᱨᱤ ᱟᱹᱜᱩ ᱫᱚ ᱵᱟᱭ ᱜᱟᱱᱚᱜᱼᱟ, ᱪᱮᱫᱟᱜ ᱥᱮ ᱡᱟᱜᱮ ᱚᱲᱟᱜ ᱨᱮ ᱢᱮᱱᱟᱜᱼᱟ, ᱚᱱᱟ ᱠᱚᱛᱮ ᱜᱟᱱᱚᱜᱼᱟ᱾ ᱚ, ᱚᱱᱟ ᱦᱚᱸ ᱠᱟᱱ ᱜᱮᱭᱟ᱾ ᱮ, ᱛᱮᱭᱟᱝ, ᱦᱮᱸ᱾ ᱵᱟᱝᱟ, ᱛᱮᱦᱮᱧ ᱫᱚ ᱛᱟᱦᱮᱱ ᱛᱮᱜᱮ ᱦᱩᱭᱩᱜ ᱛᱟᱢᱟ᱾ ᱫᱮᱞᱟᱝ, ᱫᱮᱞᱟᱝ᱾ ᱦᱳᱭ, ᱪᱚᱞᱚ᱾ ᱠᱟᱹᱴᱤᱡ ᱚᱲᱟᱜ ᱥᱮᱱ ᱜᱮ᱾ ᱟᱨᱮ ᱳᱭᱟ ᱱᱤᱨᱚᱱ, ᱦᱳᱥᱴᱮᱞ ᱠᱷᱚᱱ ᱫᱚ ᱛᱤᱨᱮᱢ ᱦᱮᱡ ᱮᱱᱟ? ᱟᱨ ᱪᱮᱫ ᱞᱮᱠᱟ ᱢᱮᱱᱟᱢᱟ? ᱦᱮᱸ, ᱫᱟᱫᱟ, ᱱᱚᱜᱼᱚᱭ ᱱᱤᱛᱚᱜ ᱜᱤᱧ ᱦᱮᱡ ᱟᱠᱟᱱᱟ ᱦᱳᱥᱴᱮᱞ ᱠᱷᱚᱱ᱾ ᱟᱨ ᱟᱹᱰᱤ ᱱᱟᱯᱟᱭ ᱢᱤᱱᱟᱹᱧᱟ᱾ ᱟᱪᱪᱷᱟ, ᱪᱮᱫ ᱞᱮᱠᱟ ᱟᱢ ᱵᱟᱹᱦᱩ ᱫᱚ ᱵᱟᱢ ᱩᱫᱩᱜ ᱟᱹᱧᱟ? ᱭᱟ, ᱪᱮᱫᱟᱜ ᱵᱟᱹᱧ ᱩᱫᱩᱜ ᱟᱢᱟ? ᱭᱟ ᱱᱤᱨᱚᱱ, ᱵᱟᱹᱦᱩ ᱢᱟᱧ ᱩᱫᱩᱜ ᱟᱢ ᱜᱮ᱾ ᱡᱩᱫᱤ ᱵᱟᱹᱦᱩ ᱧᱮᱞ ᱠᱟᱛᱮ ᱟᱢ ᱜᱮ ᱤᱧ ᱠᱷᱚᱱᱟᱜ ᱵᱟᱹᱲᱛᱤᱢ ᱠᱩᱥᱤᱭᱟᱭᱟ, ᱮᱱᱠᱷᱟᱱ ᱵᱟᱢ ᱟᱹᱛᱠᱤᱨᱮ ᱛᱤᱧᱟ ᱛᱚ? ᱟᱢ ᱵᱟᱹᱦᱩ ᱫᱚ ᱫᱟᱫᱟ ᱪᱮᱫᱟᱜ ᱤᱧ ᱟᱹᱛᱠᱤᱨᱮᱭᱟ? ᱟᱨ ᱧᱮᱞᱟᱢ, ᱟᱢ ᱵᱟᱹᱦᱩ ᱠᱷᱚᱱ ᱫᱚ ᱤᱧ ᱵᱟᱹᱦᱩ ᱟᱹᱰᱤ ᱥᱢᱟᱨᱴ ᱦᱩᱭᱩᱜᱼᱟ ᱱᱟᱦᱟᱜ᱾ ᱟᱪᱪᱷᱟ, ᱴᱷᱤᱠ ᱜᱮᱭᱟ, ᱧᱮᱞᱟᱹᱧ ᱚᱠᱚᱭ ᱵᱟᱹᱦᱩ ᱥᱢᱟᱨᱴ ᱛᱟᱞᱟᱝᱟ᱾ ᱧᱮᱞᱟᱢ, ᱤᱧ ᱵᱟᱹᱦᱩ ᱫᱚ ᱟᱹᱰᱤ ᱥᱢᱟᱨᱴ ᱦᱩᱭᱩᱜᱼᱟ᱾ ᱮᱠᱟᱞ ᱛᱮᱜᱮ ᱵᱟᱝᱟ, ᱤᱧ ᱵᱟᱹᱦᱩᱭ ᱥᱢᱟᱨᱴᱚᱜᱼᱟ᱾ ᱧᱮᱞ ᱢᱮ, ᱤᱧ ᱵᱟᱹᱦᱩᱭ ᱥᱢᱟᱨᱴᱚᱜ ᱜᱮᱭᱟ᱾ ᱩᱦᱩᱸ, ᱤᱧ ᱵᱟᱹᱦᱩᱭ ᱥᱢᱟᱨᱴᱚᱜᱼᱟ᱾ ᱪᱮᱞᱮᱧᱡᱽ ᱤᱧ ᱠᱟᱱᱟᱢ ᱯᱟᱪᱷᱮ? ᱦᱮᱸ, ᱪᱮᱞᱮᱧᱡᱽ᱾ ᱥᱟᱹᱨᱤ ᱛᱚ? ᱪᱮᱞᱮᱧᱡᱽ᱾ ᱤᱧᱤᱧ ᱵᱟᱲᱟᱭ ᱫᱟᱲᱮᱭᱟᱜ, ᱱᱚᱝᱠᱟ ᱥᱟᱡᱟᱣ ᱥᱟᱯᱲᱟᱣ ᱠᱟᱛᱮ ᱚᱠᱟᱛᱮᱢ ᱪᱟᱞᱟᱜ ᱠᱟᱱᱟ? ᱚᱠᱟᱛᱤᱧ ᱪᱟᱞᱟᱜ ᱠᱟᱱᱟ ᱪᱮ ᱵᱟᱹᱧ ᱪᱟᱞᱟᱜ ᱠᱟᱱᱟ, ᱟᱢ ᱫᱚ ᱠᱩᱞᱤᱡ ᱚᱠᱚᱭᱮᱢ ᱦᱩᱭᱩᱜᱼᱟ? ᱤᱧ ᱫᱚ ᱵᱟᱹᱦᱩ ᱠᱟᱹᱱᱟᱹᱧ, ᱵᱟᱹᱦᱩ᱾ ᱟᱢ 24 ᱜᱷᱚᱱᱴᱟ ᱵᱷᱤᱛᱤᱨ ᱨᱮ ᱚᱠᱟᱨᱮᱢ ᱛᱟᱦᱮᱱᱟ ᱵᱟᱢ ᱛᱟᱦᱮᱱᱟ, ᱚᱱᱟ ᱵᱟᱲᱟᱭ ᱨᱮᱱᱟᱜ ᱤᱧᱟᱹᱜ ᱫᱚᱨᱠᱟᱨ ᱢᱮᱱᱟᱜ ᱛᱤᱧᱟᱹ᱾ ᱨᱚᱲ ᱢᱮ, ᱨᱚᱲ ᱢᱮ, ᱥᱚᱠᱛᱚ ᱨᱚᱲ ᱢᱮ, ᱮᱴᱟᱜ ᱠᱚᱲᱟ ᱥᱟᱞᱟᱜ ᱨᱚᱲ ᱢᱮ, ᱤᱧᱟᱹᱜ ᱫᱚ ᱠᱳᱱᱳ ᱢᱟᱱᱟ ᱵᱟᱹᱱᱩᱜᱼᱟ᱾ ᱤᱧ ᱫᱚ ᱨᱟᱺᱰᱤ ᱪᱮ ᱵᱟᱹᱪᱠᱟᱹᱨᱮᱢ ᱧᱟᱢ ᱟᱠᱟᱫᱤᱧᱟ? ᱟᱢ ᱢᱤᱫᱴᱟᱝ ᱡᱟᱶᱟᱭ ᱛᱟᱦᱮᱸ ᱛᱩᱞᱩᱡ ᱟᱨ ᱢᱤᱫᱴᱟᱝ ᱮᱴᱟᱜ ᱦᱮᱨᱮᱞ ᱴᱷᱮᱱᱤᱧ ᱡᱟᱶᱟᱭᱚᱜᱼᱟ? ᱟᱢ ᱫᱚ ᱠᱚᱲᱟ ᱦᱚᱯᱚᱱ ᱠᱟᱱᱟᱢ, ᱜᱟᱸᱰᱟ ᱜᱟᱸᱰᱟ ᱵᱟᱹᱦᱩᱢ ᱧᱟᱢ ᱫᱟᱲᱮᱭᱟᱠᱚᱣᱟ, ᱢᱮᱱᱠᱷᱟᱱ ᱤᱧ ᱫᱚ ᱵᱟᱝᱟ᱾ ᱤᱧ ᱫᱚ ᱚᱱᱠᱟᱱ ᱛᱤᱨᱞᱟᱹ ᱦᱚᱯᱚᱱ ᱫᱚ ᱵᱟᱢ ᱧᱟᱢ ᱟᱠᱟᱫᱤᱧᱟ᱾ ᱛᱚᱵᱮ ᱱᱚᱰᱮ ᱪᱮᱫ ᱮᱢ ᱵᱚᱪᱚᱨ ᱵᱚᱪᱚᱨᱚᱜ ᱠᱟᱱᱟ? ᱠᱟᱹᱢᱤ ᱵᱟᱹᱱᱩᱜ ᱛᱟᱢᱟ? ᱟᱢ ᱫᱚ ᱡᱟᱦᱟᱸ ᱛᱤᱱᱟᱹᱜ ᱤᱧ ᱵᱩᱡᱷᱟᱹᱣ ᱢᱮᱭᱟ, ᱵᱟᱢ ᱵᱩᱡᱷᱟᱹᱜᱼᱟ᱾ ᱰᱟᱹᱝᱨᱤ ᱠᱟᱱᱟᱢ, ᱰᱟᱹᱝᱨᱤ᱾ ᱵᱟᱰᱟᱭ ᱜᱮᱭᱟᱢ, ᱮᱱ ᱨᱮᱦᱚᱸ ᱡᱳᱠ ᱞᱮᱠᱟᱢ ᱞᱟᱴᱷᱟ ᱟᱠᱟᱱ ᱜᱮᱭᱟ᱾ ᱤᱧᱤᱧ ᱢᱮᱛᱟᱢ ᱠᱟᱱᱟ, ᱤᱧ ᱫᱚ ᱪᱟᱞᱟᱣ ᱦᱚᱪᱚᱧ ᱢᱮ᱾ ᱤᱧ ᱫᱚᱧ ᱢᱮᱛᱟᱢ ᱠᱟᱱᱟ ᱥᱮ, ᱤᱧ ᱫᱚ ᱵᱟᱹᱧ ᱪᱟᱞᱟᱣ ᱦᱚᱪᱚᱣᱟᱢᱟ᱾ ᱠᱳᱱᱳ ᱟᱢ ᱵᱟᱵᱟ ᱨᱟᱡᱽ ᱠᱟᱱᱟ ᱫᱚ ᱵᱟᱢ ᱪᱟᱞᱟᱣ ᱦᱚᱪᱚᱧᱟ᱾ ᱫᱤᱱ ᱦᱚᱪᱚ ᱢᱮ, ᱤᱧ ᱫᱚ ᱪᱟᱞᱟᱣ ᱦᱚᱪᱚᱧᱟ᱾ ᱤᱧ ᱵᱟᱵᱟ ᱨᱟᱡᱽ ᱥᱮ ᱡᱟᱦᱟᱸᱭᱟᱜ ᱨᱟᱡᱽ, ᱤᱧ ᱫᱚ ᱵᱟᱹᱧ ᱪᱟᱞᱟᱣ ᱦᱚᱪᱚᱣᱟᱢᱟ᱾ ᱪᱮᱫ ᱪᱤᱠᱟᱹ ᱵᱟᱢ ᱪᱟᱞᱟᱣ ᱦᱚᱪᱚᱧᱟ? ᱤᱧ ᱢᱮᱛᱟᱢ ᱠᱟᱱᱟ ᱥᱮ ᱵᱟᱹᱧ ᱪᱟᱞᱟᱣ ᱦᱚᱪᱚᱣᱟᱢᱟ᱾ ᱪᱮᱫ ᱪᱤᱠᱟᱹ ᱵᱟᱢ ᱪᱟᱞᱟᱣ ᱦᱚᱪᱚᱧᱟ? ᱪᱮᱫᱟᱜ ᱮᱢ ᱪᱟᱞᱟᱜᱼᱟ? ᱪᱮᱫ ᱫᱚᱵᱮᱱ ᱨᱟᱹᱜᱤᱭᱮᱱ ᱛᱮ ᱩᱱᱟᱹᱜ ᱡᱳᱨ ᱡᱳᱨ ᱫᱚᱵᱮᱱ ᱠᱷᱟᱹᱯᱟᱹᱨᱤᱜ ᱠᱟᱱᱟ? ᱵᱟᱵᱟ, ᱧᱮᱞᱮ ᱵᱤᱱ ᱥᱮ, ᱪᱮᱫ ᱞᱮᱠᱟ ᱯᱟᱛᱟ ᱧᱮᱞ ᱥᱮᱱᱚᱜ ᱞᱟᱹᱜᱤᱫ ᱮ ᱥᱟᱡᱟᱣ ᱥᱟᱯᱲᱟᱣ ᱟᱠᱟᱱᱟ᱾ ᱟᱫᱚ ᱚᱱᱟᱜᱤᱧ ᱢᱟᱱᱩ ᱵᱟᱨᱚᱱ ᱠᱟᱫᱮ ᱠᱷᱟᱱᱮ ᱨᱟᱹᱜᱤᱭᱟᱹᱧ ᱠᱟᱱᱟ᱾ ᱯᱟᱛᱟ ᱧᱮᱞᱮ ᱪᱟᱞᱟᱜ ᱞᱟᱹᱜᱤᱫᱚᱜ ᱠᱟᱱᱟ? ᱵᱟᱹᱦᱩ ᱜᱚ, ᱵᱟᱫ ᱠᱟᱜ ᱵᱮᱱ ᱥᱮ ᱛᱤᱦᱤᱧ ᱫᱤᱱ ᱫᱚ᱾ ᱯᱟᱛᱟ ᱧᱮᱞ ᱫᱚ ᱨᱟᱹᱥᱠᱟᱹ ᱞᱟᱸᱫᱟ ᱞᱟᱸᱫᱟ ᱛᱮ ᱪᱟᱞᱟᱣ ᱦᱚᱪᱚᱣᱟᱭ ᱵᱮᱱ᱾ ᱱᱟ ᱧᱮᱞᱤᱧ ᱵᱮᱱ ᱥᱮ, ᱟᱹᱞᱤᱧ ᱦᱚᱸ ᱪᱮᱫ ᱞᱮᱠᱟ ᱞᱤᱧ ᱥᱟᱡᱟᱣ ᱥᱟᱯᱲᱟᱣ ᱟᱠᱟᱱᱟ᱾ ᱟᱨ ᱫᱟᱲᱮᱭᱟᱜ ᱠᱷᱟᱱ ᱟᱵᱮᱱ ᱦᱚᱸ ᱥᱚᱸᱜᱮ ᱥᱚᱸᱜᱮ ᱛᱮ ᱪᱟᱞᱟᱜ ᱵᱮᱱ᱾ ᱵᱟᱵᱟ, ᱟᱵᱮᱱ ᱵᱮᱱ ᱢᱮᱱ ᱞᱮᱠᱷᱟᱱ ᱛᱷᱚᱲᱮ ᱦᱩᱭᱩᱜᱼᱟ᱾ ᱟᱡ ᱮ ᱢᱮᱛᱟᱞᱤᱧ ᱢᱟ, ᱱᱤᱛᱚᱜ ᱜᱮᱞᱤᱧ ᱥᱟᱡᱟᱣ ᱥᱟᱯᱲᱟᱣ ᱜᱚᱫᱚᱜᱼᱟ᱾ ᱚᱛᱮᱭᱟ ᱥᱩᱭᱞᱟᱹ, ᱵᱟᱹᱦᱩ ᱪᱮᱫ ᱮ ᱢᱮᱱᱮᱜᱼᱟ? ᱯᱟᱛᱟ ᱧᱮᱞ ᱪᱟᱞᱟᱜ ᱥᱟᱱᱟᱭᱮ ᱠᱟᱱᱟ ᱟᱨ ᱟᱢ ᱫᱚ ᱵᱟᱢ ᱤᱫᱤ ᱞᱟᱹᱜᱤᱫᱚᱜ ᱠᱟᱱᱟ? ᱵᱟᱵᱟ, ᱟᱢ ᱡᱟᱦᱟᱸᱭ ᱤᱫᱤ ᱜᱮ ᱢᱮᱛᱟᱭ ᱢᱮ, ᱢᱮᱱᱠᱷᱟᱱ ᱵᱟᱹᱦᱩ ᱤᱫᱤ ᱫᱚ ᱵᱟᱝ᱾ ᱪᱮᱫᱟᱜ ᱭᱟ? ᱟᱯᱱᱟᱨ ᱵᱟᱹᱦᱩ ᱵᱟᱢ ᱤᱫᱤᱭᱮ ᱠᱷᱟᱱ ᱫᱚ ᱚᱠᱚᱭᱮᱢ ᱤᱫᱤᱭᱮᱭᱟ? ᱵᱟᱹᱦᱩ ᱡᱩᱫᱤᱧ ᱤᱫᱤᱭᱮᱭᱟ, ᱮᱱᱠᱷᱟᱱ ᱦᱚᱲ ᱪᱮᱫ ᱠᱚ ᱢᱮᱱᱟ? ᱪᱮᱫ ᱠᱚ ᱩᱭᱦᱟᱹᱨᱟ? ᱵᱟᱵᱟ, ᱢᱟᱲᱟᱝ ᱠᱟᱛᱷᱟ ᱟᱸᱡᱚᱢ ᱞᱮᱢ᱾ ᱵᱟᱹᱦᱩ ᱡᱩᱫᱤ ᱯᱟᱛᱟ ᱴᱟᱺᱰᱤᱧ ᱤᱫᱤᱭᱮᱭᱟ, ᱚᱸᱰᱮ ᱢᱟ ᱦᱟᱺᱰᱤ ᱠᱚ, ᱯᱟᱹᱨᱣᱟᱹ ᱠᱚᱠᱚ ᱟᱹᱠᱷᱨᱤᱧ ᱜᱮᱭᱟ, ᱚᱱᱟ ᱧᱮᱞᱛᱮ ᱧᱩ ᱥᱟᱱᱟᱧᱟ᱾ ᱟᱨ ᱡᱩᱫᱤ ᱧᱩ ᱵᱩᱞ ᱞᱮᱱᱠᱷᱟᱱ ᱵᱟᱹᱦᱩ ᱫᱚ ᱪᱮᱫ ᱮ ᱪᱤᱠᱟᱹᱭᱟ? ᱪᱮᱫ ᱮ ᱪᱤᱠᱟᱹᱭᱟ? ᱩᱱ ᱫᱚ ᱵᱟᱹᱦᱩ ᱫᱚ ᱠᱟᱴᱟ ᱨᱮ ᱥᱟᱵ ᱠᱟᱛᱮ ᱜᱟᱡ ᱜᱟᱡᱟᱣ ᱛᱮ ᱚᱲᱟᱜ ᱛᱮ ᱚᱨ ᱟᱹᱜᱩ ᱢᱮᱭᱟ᱾ ᱵᱟᱵᱟ, ᱟᱢ ᱢᱟ ᱤᱧᱟᱹᱜ ᱠᱟᱛᱷᱟ ᱢᱚᱡᱟ ᱜᱮᱢ ᱦᱟᱛᱟᱣᱟ᱾ ᱤᱧᱤᱧ ᱢᱮᱛᱟᱢ ᱠᱟᱱᱟ, ᱴᱟᱠᱟ ᱤᱢᱟᱹᱧ ᱢᱮ, ᱤᱧ ᱫᱚ ᱯᱟᱛᱟ ᱧᱮᱞᱤᱧ ᱪᱟᱞᱟᱜᱼᱟ᱾ ᱧᱮᱞ ᱢᱮ, ᱵᱟᱹᱦᱩ ᱵᱟᱢ ᱤᱫᱤᱭᱮ ᱠᱷᱟᱱ ᱴᱟᱠᱟ ᱦᱚᱸ ᱵᱟᱢ ᱧᱟᱢᱟ ᱟᱨ ᱯᱟᱛᱟ ᱧᱮᱞ ᱦᱚᱸ ᱵᱟᱹᱧ ᱪᱟᱞᱟᱣ ᱦᱚᱪᱚᱣᱟᱢᱟ᱾ ᱱᱚᱰᱮ ᱫᱚ ᱟᱢ ᱵᱟᱵᱟᱭ ᱟᱡ ᱵᱟᱵᱟᱭ ᱦᱤᱡᱩᱜ ᱨᱮᱦᱚᱸ ᱥᱮ ᱵᱟᱹᱧ ᱢᱟᱱᱟᱣ ᱵᱟᱛᱟᱣᱟ, ᱵᱩᱡᱷᱟᱹᱣ? ᱫᱮ ᱴᱟᱠᱟ ᱤᱢᱟᱹᱧ ᱢᱮ, ᱟᱨ ᱵᱟᱝᱠᱷᱟᱱ ᱢᱟ ᱴᱟᱠᱞᱟ ᱵᱚᱛᱟ ᱵᱤᱱ ᱴᱷᱚᱠᱟ ᱯᱚᱥᱟᱜᱟ᱾ ᱳᱦᱳ, ᱡᱟᱹᱦᱩ ᱜᱤᱫᱽᱨᱟᱹ ᱠᱟᱱᱟᱢ ᱭᱟ᱾ ᱴᱷᱤᱠ ᱜᱮᱭᱟ, ᱴᱷᱤᱠ ᱜᱮᱭᱟ, ᱱᱟᱭ ᱱᱮ, ᱱᱟᱭ ᱱᱮ᱾ ᱱᱤᱭᱟᱹ ᱛᱮᱫᱚ ᱵᱟᱭ ᱦᱩᱭᱩᱜᱼᱟ, ᱟᱨ 500 ᱴᱟᱠᱟ ᱤᱢᱟᱹᱧ ᱢᱮ᱾ ᱟᱨᱦᱚᱸ 500? ᱦᱳᱭ᱾ ᱱᱮ᱾ ᱢᱟ, ᱤᱧ ᱫᱩᱧ ᱪᱟᱞᱟᱜ ᱠᱟᱱᱟ ᱛᱟᱞᱟᱝ, ᱟᱹᱰᱤ ᱱᱟᱯᱟᱭ ᱵᱟᱵᱟ ᱠᱟᱱᱟᱢ, ᱦᱮᱸ? ᱡᱟᱹᱦᱩ ᱜᱤᱫᱽᱨᱟᱹ ᱠᱟᱱᱟᱭ᱾ ᱮᱭᱟ, ᱦᱟᱺᱰᱤ ᱠᱟᱹᱡ ᱠᱚᱢ ᱧᱚᱜ ᱧᱩᱭᱟ᱾ ᱵᱟᱵᱟ, ᱦᱚᱯᱚᱱ ᱢᱮ ᱫᱚ ᱴᱟᱠᱟ ᱯᱩᱭᱥᱟᱹ ᱮᱢ ᱮᱢ ᱛᱮ ᱟᱹᱵᱤᱱ ᱜᱮᱵᱤᱱ ᱵᱟᱹᱲᱤᱡ ᱪᱟᱵᱟ ᱟᱠᱟᱫᱮᱭᱟ᱾ ᱛᱟᱭᱚᱢ ᱵᱤᱫᱟᱹᱞ ᱫᱚ ᱟᱹᱵᱤᱱ ᱜᱮ ᱯᱚᱥᱛᱟᱣ ᱦᱩᱭᱩᱜ ᱛᱟᱹᱵᱤᱱᱟ, ᱟᱹᱰᱤ ᱯᱚᱥᱛᱟᱣ ᱦᱩᱭᱩᱜ ᱛᱟᱹᱵᱤᱱᱟ᱾